ᱟᱹᱥᱟᱹᱲᱤᱭᱟᱹ ᱵᱚᱸᱜᱟ᱾ ᱟᱹᱥᱟᱹᱲᱤᱭᱟᱹ ᱵᱚᱸᱜᱟ ᱨᱮᱵᱚᱱ ᱵᱚᱸᱜᱟ ᱵᱩᱨᱩ ᱮᱫ ᱦᱚᱛᱮ ᱛᱮ ᱟᱹᱥᱟᱹᱲᱤᱭᱟᱹ ᱵᱚᱸᱜᱟ ᱧᱩᱛᱩᱢ ᱟᱠᱟᱱᱟ᱾ ᱟᱥᱟᱲ ᱵᱚᱸᱜᱟ ᱨᱮᱭᱟᱜ ᱪᱟᱸᱫᱚ ᱢᱩᱞᱩᱜ 5 ᱢᱟᱦᱟ ᱨᱮ ᱡᱟᱦᱮᱨ ᱛᱷᱟᱱ ᱨᱮ ᱟᱹᱥᱟᱹᱲᱤᱭᱟᱹ ᱫᱚᱠᱚ ᱵᱚᱸᱜᱟᱜᱼᱟ᱾ ᱥᱟᱱᱛᱟᱲ ᱦᱚᱲ ᱦᱚᱯᱚᱱ ᱫᱚ ᱥᱟᱱᱟᱢ ᱠᱚ ᱞᱮᱠᱟᱜᱮ ᱪᱟᱥᱵᱟᱥ ᱠᱟᱛᱮ ᱟᱹᱥᱩᱞᱚᱜ ᱦᱚᱲ ᱠᱟᱱᱟ ᱵᱚ᱾ ᱟᱥᱟᱲ ᱵᱚᱸᱜᱟ ᱛᱮᱫᱚ ᱵᱟᱹᱫᱽ ᱵᱟᱹᱭᱦᱟᱹᱲ ᱜᱚᱰᱟ ᱠᱚᱨᱮ ᱦᱩᱲᱩ ᱫᱚᱠᱚ ᱮᱨ ᱪᱟᱵᱟ ᱵᱟᱲᱟᱭᱟ ᱟᱨ ᱠᱟᱲᱦᱟᱱ ᱨᱚᱦᱚᱭ ᱠᱚᱫᱚ ᱟᱨ ᱠᱤᱪᱷᱤ ᱫᱤᱱ ᱛᱮᱫᱚ ᱟᱨᱦᱚᱸ ᱵᱟᱹᱫᱽ ᱠᱚᱨᱮᱱᱟᱜ ᱠᱟᱹᱢᱤ ᱫᱚ ᱮᱦᱚᱵᱚᱜᱼᱟ᱾ ᱩᱱ ᱚᱠᱛᱚ ᱦᱟᱹᱵᱤᱡ ᱛᱮᱫᱚ ᱜᱷᱟᱥ ᱛᱮᱜᱮ ᱫᱟᱞᱚᱵ ᱮᱥᱮᱫᱚᱜᱼᱟ᱾ ᱚᱱᱟ ᱜᱟᱡᱟᱲ ᱠᱚᱨᱮ ᱵᱤᱧ ᱠᱤᱫᱤᱧ ᱞᱮᱠᱟᱱ ᱞᱮᱧ ᱵᱟᱲᱟᱭ ᱵᱤᱥ ᱟᱱᱟᱱ ᱠᱚ ᱰᱮᱨᱟ ᱵᱟᱥᱟᱜ ᱨᱮᱱᱟᱜ ᱵᱚᱛᱚᱨ ᱛᱟᱦᱮᱱ ᱛᱮ ᱥᱟᱱᱛᱟᱲ ᱠᱚᱫᱚ ᱥᱟᱱᱟᱢ ᱟᱛᱳ ᱨᱮ ᱟᱥᱟᱲ ᱵᱚᱸᱜᱟ ᱨᱮᱱᱟᱜ ᱪᱟᱸᱫᱚ ᱢᱩᱞᱩᱜ 5 ᱢᱟᱦᱟ ᱨᱮ ᱡᱟᱦᱮᱨ ᱛᱷᱟᱱ ᱨᱮ ᱟᱹᱥᱟᱹᱲᱤᱭᱟᱹ ᱫᱚᱠᱚ ᱵᱚᱸᱜᱟᱜᱼᱟ᱾ ᱥᱟᱱᱟᱢ ᱡᱟᱦᱮᱨ ᱵᱚᱸᱜᱟ ᱞᱮᱠᱟᱜᱮ ᱱᱚᱣᱟ ᱟᱹᱥᱟᱹᱲᱤᱭᱟᱹ ᱵᱚᱸᱜᱟ ᱱᱮᱰᱟ ᱫᱤᱱ ᱨᱮ ᱱᱟᱭᱠᱮ ᱦᱟᱲᱟᱢ ᱟᱡᱟᱜ ᱵᱚᱸᱜᱟ ᱥᱟᱢᱟᱱ ᱠᱚ ᱱᱟᱣᱟ ᱦᱟᱴᱟᱜ ᱨᱮ ᱥᱟᱡᱟᱣ ᱥᱟᱯᱲᱟᱣ ᱠᱟᱛᱮ ᱟᱛᱳ ᱢᱚᱬᱮ ᱦᱚᱲ ᱥᱟᱶᱛᱮ ᱡᱟᱦᱮᱨ ᱛᱷᱟᱱ ᱛᱮᱠᱚ ᱚᱰᱚᱠ ᱪᱟᱞᱟᱜᱼᱟ᱾ ᱱᱟᱭᱠᱮ ᱦᱟᱲᱟᱢ ᱡᱟᱦᱮᱨ ᱛᱷᱟᱱ ᱨᱮ ᱜᱮᱡ ᱜᱩᱨᱤᱡ ᱠᱟᱛᱮ ᱞᱟᱦᱟᱛᱮ ᱫᱷᱚᱨᱚᱢ ᱧᱩᱛᱩᱢ ᱥᱤᱸᱫᱩᱨ ᱮ ᱴᱤᱰᱟᱹᱜᱟ᱾ ᱚᱱᱟ ᱛᱟᱭᱚᱢ ᱢᱟᱨᱟᱝ ᱵᱩᱨᱩ, ᱡᱟᱦᱮᱨ ᱮᱨᱟ ᱟᱨ ᱢᱚᱬᱮ ᱠᱚ ᱛᱩᱨᱩᱭ ᱠᱚ ᱞᱟᱹᱜᱤᱫ ᱦᱚᱞᱚᱝ ᱛᱮ ᱠᱷᱚᱸᱰ ᱮ ᱛᱮᱭᱟᱨᱟ ᱟᱨ ᱠᱷᱚᱸᱰ ᱛᱟᱞᱟᱨᱮ ᱯᱮ ᱪᱩᱯᱩᱫ ᱠᱟᱛᱮ ᱟᱫᱣᱟ ᱪᱟᱣᱞᱮ ᱫᱚᱦᱚᱭᱟᱭ ᱟᱨ ᱢᱤᱛᱷᱤ ᱠᱚᱭ ᱛᱤᱨᱯᱤᱭᱟᱜᱼᱟ᱾ ᱚᱱᱟ ᱛᱟᱭᱚᱢ ᱢᱟᱨᱟᱝ ᱵᱩᱨᱩ ᱫᱟᱲᱮ ᱠᱷᱚᱸᱰ ᱨᱮ ᱟᱹᱛᱤᱧᱮᱭᱟᱭ ᱟᱨᱮ ᱵᱟᱠᱷᱮᱬᱟ, "ᱡᱚᱦᱟᱨ ᱜᱚᱸᱥᱟᱭ ᱢᱟᱨᱟᱝ ᱵᱩᱨᱩ, ᱟᱹᱥᱟᱹᱲᱤᱭᱟᱹ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱᱟ ᱜᱚᱸᱥᱟᱭ᱾ ᱥᱩᱠ ᱛᱮ ᱟᱛᱟᱝ ᱠᱟᱜ ᱛᱮᱞᱟ ᱠᱟᱜ ᱢᱮ᱾ ᱵᱟᱹᱫᱽ ᱨᱮ ᱪᱟᱨᱟ ᱦᱩᱲᱩ ᱩᱪᱟᱹᱲ ᱱᱟᱪᱟᱲ ᱡᱟᱨᱜᱮ ᱡᱟᱹᱲᱤ ᱟᱞᱚᱢ ᱮᱛᱚᱢ ᱦᱚᱪᱚᱭᱟ᱾ ᱨᱳᱜᱽ ᱵᱤᱜᱷᱤᱱ ᱠᱚᱢ ᱡᱷᱟᱲ ᱜᱤᱰᱤᱭᱟ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱚᱱᱠᱟᱜᱮ ᱡᱟᱦᱮᱨ ᱮᱨᱟ ᱢᱚᱬᱮ ᱠᱚ ᱛᱩᱨᱩᱭ ᱠᱚ ᱵᱚᱸᱜᱟ ᱫᱟᱲᱮ ᱟᱹᱛᱤᱧ ᱠᱚᱣᱟᱭ᱾ ᱡᱟᱦᱮᱨ ᱮᱨᱟ ᱫᱟᱲᱮᱭᱟᱜ ᱦᱚᱴᱚᱜ ᱫᱚ ᱵᱟᱭ ᱛᱚᱯᱟᱜᱟ ᱟᱨ ᱠᱚᱣᱟᱜ ᱫᱟᱲᱮ ᱵᱚᱦᱚᱜ ᱫᱚ ᱵᱚᱸᱜᱟ ᱠᱷᱚᱸᱰ ᱨᱮ ᱫᱚᱦᱚᱭᱟᱭ᱾ ᱢᱟᱨᱟᱝ ᱵᱩᱨᱩ ᱟᱨ ᱡᱟᱦᱮᱨ ᱮᱨᱟ ᱫᱟᱲᱮ ᱫᱚ ᱱᱟᱭᱠᱮ ᱦᱟᱲᱟᱢ ᱮᱠᱞᱟ ᱜᱮᱭ ᱥᱚᱲᱮ ᱡᱚᱢᱟᱭ ᱟᱨ ᱵᱟᱫ ᱵᱟᱹᱠᱤ ᱫᱚ ᱟᱹᱛᱩ ᱜᱟᱶᱞᱤ ᱠᱚ ᱥᱚᱲᱮ ᱡᱚᱢ ᱠᱚᱣᱟ᱾ ᱛᱟᱭᱚᱢ ᱫᱚ ᱱᱟᱭᱠᱮ ᱦᱟᱲᱟᱢ ᱦᱚᱞᱚᱝ ᱫᱟᱜ ᱛᱮ ᱛᱤᱨᱯᱤ ᱡᱟᱹᱛ ᱠᱟᱛᱮ ᱚᱲᱟᱜ ᱠᱚ ᱨᱩᱣᱟᱹᱲ ᱪᱟᱞᱟᱜᱼᱟ᱾ ᱡᱚᱦᱟᱨ᱾